ᱚᱠᱟᱴᱟᱜ ᱫᱚ ᱱᱤᱥᱟᱹ ᱡᱤᱱᱤᱥ ᱠᱟᱱᱟ᱾ ᱦᱮᱸ᱾ ᱦᱮᱸ, ᱪᱤᱞᱤᱢ ᱠᱟᱱᱟ, ᱩᱠᱟᱹ ᱠᱟᱱᱟ, ᱪᱮᱫ ᱠᱟᱱᱟ, ᱚᱱᱟ ᱠᱚᱫᱚ ᱵᱟᱝ ᱜᱟᱱᱚᱜᱚᱜᱼᱟ ᱟᱵᱚᱣᱟᱜ ᱫᱚ᱾ ᱟᱨ ᱚᱱᱟ ᱤᱭᱟᱹ ᱛᱮᱜᱮ ᱢᱟ ᱟᱵᱚᱣᱟᱜ ᱵᱟᱭᱵᱮᱞ ᱨᱮ ᱢᱮᱱᱟᱜ ᱜᱮᱭᱟ᱾ ᱟᱵᱮᱱ ᱦᱚᱸᱵᱮᱱ ᱯᱟᱲᱦᱟᱣ ᱟᱠᱟᱫ ᱜᱮᱭᱟ, ᱥᱮᱵᱮᱱ ᱧᱮᱞᱮᱫ ᱠᱟᱱ ᱜᱮᱭᱟ, ᱯᱟᱲᱦᱟᱣᱮᱫ ᱠᱟᱱ ᱜᱮᱭᱟ, ᱵᱟᱝ? ᱦᱮᱸ, ᱢᱟᱱᱮ ᱮᱯᱷᱮᱥᱤ ᱨᱮ ᱚᱞ ᱢᱮᱱᱟᱜᱼᱟ, 5 ᱨᱮ, ᱟᱨ ᱮᱴᱟᱜ ᱮᱴᱟᱜ ᱠᱚᱨᱮ ᱦᱚᱸ ᱚᱞ ᱢᱮᱱᱟᱜᱼᱟ, ᱡᱮ ᱢᱟᱨᱮ ᱱᱤᱭᱚᱢ ᱨᱮᱦᱚᱸ᱾ ᱟᱨ ᱚᱱᱟ ᱫᱚ ᱚᱱᱠᱟ ᱠᱟᱱᱟ᱾ ᱟᱫᱚ ᱚᱱᱟ ᱫᱚ ᱢᱟᱱᱮ ᱱᱚᱝᱠᱟ ᱠᱟᱱᱟ, ᱞᱟᱦᱟ ᱠᱷᱚᱡ ᱠᱚ ᱚᱱᱟ ᱠᱚᱠᱚ ᱵᱮᱵᱚᱦᱟᱨ ᱟᱹᱜᱩ ᱟᱠᱟᱫᱼᱟ᱾ ᱦᱮᱸ᱾ ᱦᱮᱸ, ᱚᱱᱟ ᱠᱚ ᱢᱮᱱᱟ ᱢᱟᱨᱮ ᱥᱚᱢᱟᱡᱽ ᱠᱷᱚᱱ ᱚᱱᱟ ᱠᱚ ᱡᱤᱱᱤᱥ ᱠᱚ ᱵᱮᱵᱚᱦᱟᱨ ᱟᱹᱜᱩ ᱟᱠᱟᱫᱼᱟ, ᱮᱢ ᱦᱮᱣᱟᱣ ᱠᱟᱱᱟ ᱠᱚ, ᱡᱚᱢ ᱦᱮᱣᱟᱣ ᱠᱟᱱᱟ ᱠᱚ, ᱧᱩ ᱦᱮᱣᱟᱣ ᱠᱟᱱᱟ ᱠᱚ᱾ ᱟᱨ ᱚᱱᱟ ᱠᱟᱨᱚᱱ ᱛᱮᱜᱮ ᱚᱱᱟ ᱠᱚ ᱡᱤᱱᱤᱥ ᱫᱚ ᱛᱮᱦᱮᱧ ᱟᱵᱚ ᱤᱥᱟᱹᱭ ᱦᱚᱲ ᱦᱩᱭ ᱠᱟᱛᱮ ᱨᱮᱦᱚᱸ ᱪᱩᱴᱤ ᱛᱷᱟᱢᱟᱠᱩᱨ ᱠᱚ ᱡᱚᱢ ᱫᱚ ᱵᱟᱠᱚ ᱵᱟᱹᱜᱤ ᱫᱟᱲᱮᱭᱟᱜ ᱠᱟᱱᱟ᱾ ᱵᱟᱠᱚ ᱵᱟᱹᱜᱤ ᱫᱟᱲᱮᱭᱟᱜ ᱠᱟᱱᱟ᱾ ᱮᱢᱚᱱ ᱨᱮᱢᱟ ᱵᱟᱠᱚ ᱵᱟᱹᱜᱤ ᱫᱟᱲᱮᱭᱟᱜ ᱠᱟᱱ, ᱟᱨᱦᱚᱸ ᱵᱟᱯᱞᱟ ᱵᱤᱦᱟᱹ ᱠᱚᱨᱮ ᱢᱟ ᱞᱟᱜᱟᱜ ᱜᱮ᱾ ᱦᱳᱭ᱾ ᱟᱨ ᱵᱟᱯᱞᱟ ᱵᱤᱦᱟᱹ ᱠᱚᱨᱮ ᱢᱟ ᱮᱢᱱᱤ ᱛᱮᱢᱟ ᱚᱱᱟ ᱢᱟ ᱧᱩ ᱡᱚᱢ ᱫᱤᱱ, ᱡᱟᱭᱜᱟ ᱠᱟᱱᱟ, ᱧᱩ ᱡᱚᱢ ᱚᱠᱛᱮ ᱠᱟᱱᱟ᱾ ᱦᱮᱸ, ᱦᱮᱸ᱾ ᱟᱫᱚ ᱮᱱ ᱨᱮᱦᱚᱸ ᱢᱮᱱᱠᱷᱟᱱ ᱚᱱᱟ ᱡᱤᱱᱤᱥ ᱫᱚ ᱮᱱᱛᱮᱫ ᱟᱵᱚ ᱤᱥᱟᱹᱭ ᱦᱚᱲ ᱞᱮᱠᱟ ᱛᱮᱫᱚ ᱚᱱᱟ ᱫᱚ ᱮᱠᱟᱞ ᱛᱮᱜᱮ ᱵᱟᱝ ᱜᱟᱱᱚᱜᱼᱟ᱾ ᱟᱫᱚ ᱢᱮᱱᱠᱷᱟᱱ ᱞᱟᱦᱟ ᱠᱷᱚᱡ ᱠᱚ ᱦᱮᱣᱟ ᱦᱮᱡ ᱟᱠᱟᱱ, ᱤᱱᱟᱹ ᱦᱮᱣᱟ ᱜᱮ ᱱᱤᱛ ᱦᱚᱸ ᱢᱮᱱᱟᱜ ᱛᱟᱠᱚᱣᱟ᱾ ᱚᱱᱠᱟ ᱠᱟᱱᱟ᱾ ᱛᱚ ᱟᱵᱚ ᱢᱟ ᱵᱚᱞᱮ ᱚᱱᱟ ᱚᱠᱟᱴᱟᱜ ᱵᱟᱭᱵᱮᱞ ᱨᱮ ᱚᱞ ᱟᱠᱟᱱ, ᱚᱱᱟ ᱢᱟ ᱢᱟᱨᱮᱭᱟᱜ ᱠᱷᱚᱱ ᱵᱷᱮᱜᱟᱨᱚᱜ ᱡᱟᱹᱨᱩᱲ ᱛᱟᱵᱚᱱᱟ᱾ ᱟᱫᱚ ᱵᱷᱮᱜᱟᱨ ᱢᱟ ᱵᱟᱵᱚᱱ ᱵᱷᱮᱜᱟᱨᱚᱜ ᱠᱟᱱ ᱜᱮ, ᱚᱱᱟ ᱜᱮ ᱛᱷᱚᱲᱟ ᱜᱟᱱ ᱧᱮᱞ ᱧᱟᱢᱚᱜ ᱠᱟᱱᱟ ᱦᱟᱸᱜ᱾ ᱦᱮᱸ ᱛᱚ᱾ ᱛᱚ ᱚᱱᱟ ᱤᱭᱟᱹᱛᱮ ᱚᱱᱟ ᱡᱤᱱᱤᱥ ᱫᱚ ᱚᱱᱠᱟᱱᱟᱜ ᱠᱟᱱᱟ, ᱚᱱᱟ ᱧᱩ ᱡᱚᱢ ᱨᱮᱭᱟᱜ ᱫᱚ᱾ ᱢᱟᱱᱮ ᱦᱮᱣᱟ ᱢᱮᱱᱟᱜ ᱛᱮ ᱩᱱᱠᱩ ᱠᱚ ᱦᱚᱲ ᱵᱟᱠᱚ ᱵᱟᱹᱜᱤ ᱫᱟᱲᱮᱭᱟᱜ ᱠᱟᱱᱟ ᱟᱨ ᱤᱱᱟᱹ ᱜᱮᱠᱚ ᱵᱮᱵᱚᱦᱟᱨ ᱟᱹᱜᱩᱭᱮᱫᱟ᱾ ᱦᱮᱸ, ᱦᱮᱸ᱾ ᱟᱨᱦᱚᱸ ᱧᱮᱞ ᱧᱟᱢᱚᱜ ᱠᱟᱱᱟ, ᱡᱟᱭᱜᱟ ᱡᱟᱭᱜᱟ ᱛᱮ ᱟᱵᱚ ᱠᱟᱛᱷᱚᱞᱤᱠ ᱦᱚᱸ ᱵᱟᱠᱚ ᱥᱤᱸᱫᱩᱨᱚᱜ ᱠᱟᱱᱟ ᱟᱨ ᱡᱟᱭᱜᱟ ᱡᱟᱭᱜᱟ ᱛᱮᱠᱚ ᱥᱤᱸᱫᱩᱨᱚᱜ ᱠᱟᱱ ᱛᱟᱵᱚᱱᱟ᱾ ᱚᱱᱟ ᱛᱷᱚᱲᱟ ᱜᱟᱱ ᱪᱮᱫ ᱮᱢ ᱢᱮᱱ ᱦᱚᱪᱚ ᱠᱮᱭᱟ ᱵᱮᱱ? ᱟᱨ ᱱᱚᱣᱟ ᱥᱤᱸᱫᱩᱨ ᱟᱨ ᱵᱟᱝ ᱥᱤᱸᱫᱩᱨ ᱨᱮᱭᱟᱜ ᱫᱚ, ᱚᱱᱟ ᱫᱚ ᱱᱚᱣᱟ ᱠᱟᱱᱟ᱾ ᱱᱚᱣᱟ ᱨᱮ ᱚᱠᱟ ᱴᱷᱮᱡ ᱵᱟᱝ ᱚᱞ ᱢᱮᱱᱟᱜᱼᱟ, ᱚᱱᱟ ᱫᱚ ᱵᱟᱹᱞᱤᱧ ᱫᱤᱥᱟᱹᱭᱮᱫᱟ, ᱢᱮᱱᱠᱷᱟᱱ ᱢᱟᱨᱮᱭᱟᱜ ᱨᱮᱜᱮ ᱚᱞ ᱢᱮᱱᱟᱜᱼᱟ, ᱢᱟᱨᱮ ᱱᱤᱭᱚᱢ ᱨᱮ᱾ ᱦᱮᱸ᱾ ᱛᱚ ᱱᱚᱣᱟ ᱚᱠᱟᱴᱟᱜ ᱫᱚ ᱥᱤᱸᱫᱩᱨ ᱵᱟᱫ ᱠᱟᱛᱮ ᱨᱮᱦᱚᱸ ᱱᱚᱣᱟ ᱞᱤᱯᱤᱥᱴᱤᱠ ᱠᱚ, ᱦᱮᱸ᱾ ᱦᱚᱸ, ᱞᱤᱯᱤᱥᱴᱤᱠ ᱠᱚ, ᱟᱭᱱᱚᱢ ᱠᱟᱡᱟᱨ ᱠᱚ ᱟᱨ ᱥᱤᱸᱫᱩᱨ ᱠᱚ, ᱱᱚᱣᱟ ᱠᱚᱫᱚ ᱢᱟᱱᱮ ᱟᱵᱚ ᱤᱥᱟᱹᱭ ᱥᱚᱢᱟᱡᱽ ᱞᱮᱠᱟ ᱛᱮᱫᱚ ᱱᱚᱣᱟ ᱠᱚᱫᱚ ᱮᱱᱛᱮ ᱵᱟᱝ ᱵᱮᱵᱚᱦᱟᱨᱚᱜᱼᱟ ᱟᱨ ᱵᱟᱝ ᱜᱟᱱᱚᱜᱚᱜᱼᱟ᱾ ᱟᱨᱟᱜ ᱡᱤᱱᱤᱥ ᱫᱚ ᱵᱟᱝ ᱜᱮᱢ ᱯᱩᱸᱰ ᱦᱚᱪᱚ ᱠᱮᱭᱟ᱾ ᱚᱱᱟ ᱫᱚ ᱢᱤᱫᱴᱮᱡ ᱥᱤᱸᱫᱩᱨ ᱠᱟᱱᱟ᱾ ᱚᱱᱟ ᱡᱚᱠᱷᱚᱱ ᱵᱚᱱ ᱵᱮᱵᱚᱦᱟᱨ ᱞᱮᱠᱷᱟᱡ, ᱚᱱᱟ ᱟᱨᱟᱜ ᱡᱤᱱᱤᱥ ᱫᱚ ᱪᱤᱠᱟᱛᱮ ᱯᱩᱸᱰ ᱠᱚᱜᱼᱟ? ᱡᱟᱦᱟᱸ ᱱᱚᱣᱟ ᱵᱚᱱ ᱞᱟᱲᱪᱟᱲ ᱫᱟ, ᱛᱷᱚᱲᱟ ᱜᱟᱱ ᱧᱮᱞᱚᱜ ᱠᱟᱱᱟ, ᱛᱚ ᱚᱱᱟ ᱫᱚ ᱢᱟᱱᱮ ᱪᱮᱫ ᱞᱮᱠᱟ ᱧᱮᱞᱚᱜ ᱠᱟᱱᱟ, ᱛᱷᱚᱲᱟ ᱩᱱᱠᱩᱣᱟᱜ ᱵᱚᱱ ᱠᱚᱯᱤ ᱟᱠᱟᱫ ᱞᱮᱠᱟ, ᱚᱠᱚᱭ ᱫᱚ ᱢᱟᱹᱨᱤ ᱥᱚᱢᱟᱡᱽ ᱨᱮᱭᱟᱜ᱾ ᱟᱫᱚ ᱱᱚᱣᱟ ᱡᱤᱱᱤᱥ ᱨᱮ ᱢᱤᱫᱴᱮᱡ ᱟᱵᱮᱱ ᱵᱮᱱ ᱨᱚᱲ ᱠᱮᱫ ᱞᱮᱠᱟ ᱜᱮ ᱟᱹᱞᱤᱧ ᱦᱚᱸ ᱱᱚᱣᱟ ᱨᱮ ᱢᱤᱫᱴᱮᱡ ᱯᱨᱚᱥᱱᱚ ᱞᱤᱧ ᱫᱚᱦᱚ ᱞᱮᱫᱟ᱾ ᱟᱫᱚ ᱚᱱᱟ ᱫᱚ ᱢᱟᱱᱮ ᱚᱱᱠᱟ ᱜᱮ ᱥᱚᱵᱷᱟ ᱨᱮ, ᱦᱮᱸ᱾ ᱥᱚᱵᱷᱟ ᱨᱮ ᱛᱚ ᱯᱷᱟᱫᱟᱨᱮ ᱢᱮᱱ ᱠᱮᱫᱟ, ᱞᱮᱠᱪᱟᱨ ᱠᱮᱫᱟᱭ ᱫᱷᱚᱨᱚᱢ ᱠᱟᱛᱷᱟ ᱠᱚ ᱟᱹᱰᱤ ᱩᱛᱟᱹᱨ᱾ ᱟᱫᱚ ᱢᱮᱱ ᱠᱮᱫᱟ, ᱟᱯᱮ ᱠᱚ ᱛᱟᱞᱟᱨᱮ ᱡᱟᱦᱟᱸᱭ ᱡᱟᱦᱟᱱᱟᱜ ᱠᱩᱞᱤ ᱨᱮᱭᱟᱜ ᱡᱟᱹᱨᱩᱲ ᱢᱮᱱᱟᱜ ᱥᱮ ᱪᱮᱫ? ᱦᱮᱸ, ᱦᱮᱸ᱾ ᱦᱮᱸ, ᱚᱱᱠᱟᱭ ᱢᱮᱱ ᱞᱮᱫᱟ, ᱡᱟᱦᱟᱸᱭ ᱡᱟᱦᱟᱱᱟᱜ ᱠᱩᱞᱤ ᱨᱮᱭᱟᱜ ᱡᱟᱹᱨᱩᱲ ᱢᱮᱱᱟᱜ ᱥᱮ ᱪᱮᱫ, ᱠᱩᱞᱤ ᱫᱟᱲᱮᱭᱟᱹᱧᱟ ᱯᱮ᱾ ᱦᱮᱸ᱾ ᱛᱚᱵᱮ ᱮᱸᱰᱮᱠᱷᱟᱱ ᱟᱹᱞᱤᱧ ᱵᱟᱨᱭᱟ ᱡᱤᱱᱤᱥ ᱞᱤᱧ ᱠᱩᱞᱤ ᱞᱮᱫᱮᱭᱟ᱾ ᱦᱮᱸ᱾ ᱛᱚ ᱚᱱᱟ ᱡᱤᱱᱤᱥ ᱫᱚ ᱟᱹᱰᱤ ᱠᱷᱟᱹᱴᱤ ᱱᱟᱹᱴᱤ ᱫᱚ ᱩᱱᱤ ᱫᱚ ᱵᱟᱭ ᱞᱟᱹᱭ ᱫᱟᱲᱮᱭᱟᱞᱤᱧᱟ᱾ ᱟᱫᱚ ᱚᱱᱟ ᱥᱤᱸᱫᱩᱨ ᱨᱮᱭᱟᱜ ᱠᱟᱛᱷᱟ ᱞᱤᱧ ᱠᱩᱞᱤ ᱞᱮᱫᱮᱭᱟ᱾ ᱟᱨ ᱤᱱᱟᱹ ᱠᱟᱛᱮᱫ ᱫᱚ ᱢᱟᱱᱮ ᱛᱚᱯᱟ ᱨᱮᱭᱟᱜ ᱠᱟᱛᱷᱟ ᱞᱤᱧ ᱠᱩᱞᱤ ᱞᱮᱫᱮᱭᱟ᱾ ᱛᱚᱯᱟ ᱨᱮᱭᱟᱜ ᱫᱚ ᱢᱟᱱᱮ ᱪᱮᱫ? ᱢᱟᱱᱮ ᱛᱚᱯᱟ ᱛᱮᱦᱮᱧ ᱟᱵᱚ ᱤᱥᱟᱹᱭ ᱦᱚᱲ ᱫᱚ ᱟᱵᱚ ᱯᱚᱪᱷᱤᱢ ᱥᱮᱫ ᱪᱮᱫᱟᱜ ᱵᱚᱱ ᱵᱚᱦᱚᱜ ᱠᱚᱣᱟ? ᱦᱮᱸ ᱥᱮ ᱵᱟᱝ ᱠᱟᱱᱟ? ᱦᱮᱸ, ᱦᱮᱸ, ᱦᱮᱸ᱾ ᱟᱨ ᱦᱤᱱᱫᱩ ᱥᱚᱢᱟᱡᱽ ᱠᱚ ᱥᱮ ᱮᱴᱟᱜ ᱡᱟᱹᱛ ᱠᱚ, ᱮᱴᱟᱜ ᱥᱚᱢᱟᱡᱽ ᱨᱮᱱ ᱤᱥᱟᱹᱭ ᱠᱚ ᱵᱟᱦᱨᱮ ᱫᱚ, ᱩᱱᱠᱩ ᱫᱚ ᱫᱟᱹᱠᱷᱤᱱ ᱛᱮᱠᱚ ᱵᱚᱦᱚᱜ ᱠᱚᱣᱟ᱾ ᱫᱟᱹᱠᱷᱤᱱ ᱛᱮ ᱵᱚᱦᱚᱜ ᱢᱟ ᱟᱪᱪᱷᱟ, ᱦᱤᱱᱫᱩ ᱥᱚᱢᱟᱡᱽ ᱨᱮᱭᱟᱜ ᱠᱟᱱᱟ, ᱟᱵᱚ ᱤᱥᱟᱹᱭ ᱥᱚᱢᱟᱡᱽ ᱫᱚ ᱯᱚᱪᱷᱤᱢ ᱛᱮᱵᱚᱱ ᱵᱚᱦᱚᱜ ᱠᱚᱣᱟ, ᱚᱱᱟ ᱨᱮᱭᱟᱜ ᱢᱟᱱᱮ ᱪᱮᱫ ᱠᱟᱱᱟ? ᱟᱨ ᱵᱟᱯᱞᱟ ᱠᱟᱛᱮ ᱟᱵᱚ ᱠᱟᱛᱷᱚᱞᱤᱠ ᱨᱮᱱ ᱫᱚ ᱵᱚᱱ ᱥᱤᱸᱫᱩᱨᱚᱜᱼᱟ᱾ ᱦᱮᱸ᱾ ᱟᱨ ᱮᱴᱟᱜ ᱮᱴᱟᱜ ᱰᱮᱱᱚᱢᱤᱱᱮᱥᱚᱱ ᱥᱮ ᱛᱷᱚᱠ ᱨᱮᱱ ᱤᱥᱟᱹᱭ ᱦᱚᱸ ᱢᱮᱱᱟᱜ ᱠᱚᱣᱟ, ᱩᱱᱠᱩ ᱫᱚ ᱪᱮᱫᱟᱜ ᱵᱟᱠᱚ ᱥᱤᱸᱫᱩᱨᱚᱜᱼᱟ? ᱩᱱᱠᱩ ᱢᱟ ᱤᱱᱟᱹ ᱵᱟᱭᱵᱮᱞ ᱨᱮᱠᱚ ᱯᱟᱲᱦᱟᱣ ᱮᱫᱟ᱾ ᱟᱨ ᱟᱵᱚ ᱦᱚᱸ ᱢᱟ ᱤᱱᱟᱹᱜᱮ᱾ ᱟᱨ ᱟᱵᱚ ᱦᱚᱸ ᱤᱱᱟᱹ ᱵᱟᱭᱵᱮᱞ ᱜᱮᱵᱚᱱ ᱯᱟᱲᱦᱟᱣ ᱮᱫᱟ᱾ ᱩᱱᱠᱩ ᱫᱚ ᱚᱠᱟ ᱞᱮᱠᱟᱛᱮ ᱚᱱᱟ ᱡᱤᱱᱤᱥ ᱵᱟᱠᱚ ᱵᱮᱵᱚᱦᱟᱨ ᱫᱟ, ᱟᱨ ᱠᱟᱛᱷᱚᱞᱤᱠ ᱫᱚ ᱪᱤᱠᱟ ᱞᱮᱠᱟᱛᱮ ᱚᱱᱟ ᱫᱚᱵᱚᱱ ᱵᱮᱵᱚᱦᱟᱨ ᱫᱟ᱾ ᱛᱚ ᱱᱚᱣᱟ ᱡᱤᱱᱤᱥ ᱨᱮ ᱢᱟᱱᱮ ᱟᱹᱰᱤ ᱢᱚᱡᱽ ᱫᱚ ᱟᱹᱞᱤᱧ ᱯᱩᱥᱴᱟᱹᱣ ᱛᱮ ᱢᱟᱱᱮ ᱵᱟᱭ ᱚᱸᱰᱮ ᱞᱟᱹᱭ ᱥᱚᱫᱚᱨ ᱫᱟᱲᱮᱭᱟᱫᱤᱧᱟ᱾ ᱟᱨ ᱚᱱᱟ ᱢᱟ ᱟᱹᱞᱤᱧ ᱞᱤᱧ ᱠᱩᱞᱤ ᱞᱮᱫᱮᱭᱟ, ᱢᱮᱱᱠᱷᱟᱱ ᱚᱱᱟ ᱡᱤᱱᱤᱥ ᱫᱚ ᱥᱟᱵᱷᱟ ᱨᱮᱭᱟᱜ ᱠᱟᱛᱷᱟ ᱠᱟᱱᱟ, ᱵᱟᱝ ᱩᱱᱟᱹᱜ ᱩᱛᱟᱹᱨ ᱦᱚᱲ ᱠᱚ ᱛᱟᱦᱮᱱᱟ᱾ ᱦᱮᱸ, ᱦᱮᱸ, ᱦᱮᱸ᱾ ᱱᱚᱣᱟ ᱚᱱᱠᱟᱱᱟᱜ ᱠᱩᱭᱥᱚᱱ ᱚᱠᱚᱭ ᱦᱚᱸ ᱵᱟᱠᱚ ᱠᱩᱞᱤ ᱞᱮᱫᱮᱭᱟ, ᱢᱮᱱᱠᱷᱟᱱ ᱟᱹᱞᱤᱧ ᱢᱚᱛᱚ ᱞᱤᱧ ᱠᱩᱞᱤ ᱞᱮᱫᱮᱭᱟ᱾ ᱦᱚᱲ ᱱᱤᱛᱚᱜ ᱪᱤᱞᱤ ᱠᱚ ᱥᱟᱱᱟᱢ ᱡᱟᱹᱛ ᱜᱮ ᱮᱱᱛᱮ ᱢᱮᱱᱟᱜ ᱠᱚᱣᱟ᱾ ᱟᱫᱚ ᱚᱱᱮ ᱚᱱᱠᱟ, ᱢᱮᱱᱠᱷᱟᱱ ᱱᱚᱣᱟ ᱚᱠᱟᱴᱟᱜ ᱥᱤᱸᱫᱩᱨᱚᱜ ᱡᱤᱱᱤᱥ ᱫᱚ, ᱟᱵᱮᱱ ᱵᱮᱱ ᱢᱮᱱ ᱠᱮᱫ ᱞᱮᱠᱟ, ᱢᱟᱱᱮ ᱱᱚᱣᱟ ᱫᱚ ᱢᱤᱫᱴᱮᱱ ᱪᱤᱱᱦᱟᱹ ᱠᱟᱱᱟ᱾ ᱦᱮᱸ, ᱟᱨ ᱱᱚᱣᱟ ᱫᱚ ᱠᱟᱱᱟ ᱱᱩᱠᱩ ᱢᱟᱨᱮ ᱥᱚᱢᱟᱡᱽ ᱨᱮᱭᱟᱜ᱾ ᱟᱨ ᱚᱱᱟ ᱪᱤᱱᱦᱟᱹ ᱫᱚ ᱢᱤᱫᱴᱮᱱ ᱠᱷᱟᱛᱟᱨᱱᱟᱠ ᱪᱤᱱᱦᱟᱹ ᱠᱟᱱᱟ᱾ ᱦᱮᱸ, ᱢᱤᱫᱴᱮᱡ ᱡᱮᱞᱮᱠᱟᱧ ᱢᱮᱱ ᱠᱮᱭᱟ, ᱡᱟᱦᱟᱸᱭᱟᱜ ᱚᱛ ᱦᱟᱥᱟ ᱡᱟᱭᱜᱟ ᱨᱮ ᱢᱤᱫᱴᱮᱡ ᱟᱨᱟᱜ ᱡᱷᱟᱹᱱᱰᱤ ᱵᱤᱫ ᱞᱮᱠᱷᱟᱱ, ᱛᱚ ᱢᱮᱱ ᱜᱮᱭᱟ, "ᱚᱠᱚᱭ ᱵᱤᱫ ᱠᱮᱫᱟ ᱱᱚᱰᱮ ᱫᱚ?" ᱦᱮᱸ, ᱚᱠᱚᱭ ᱱᱚᱰᱮ ᱫᱚ ᱱᱩᱱ ᱢᱟᱨᱟᱝ ᱫᱚ ᱱᱚᱝᱠᱟ ᱫᱚᱭ ᱡᱷᱟᱹᱱᱰᱤ ᱫᱚᱭ ᱵᱤᱫ ᱠᱮᱫᱟ? ᱢᱟᱱᱮ ᱡᱷᱟᱹᱱᱰᱤ ᱨᱮᱭᱟᱜ ᱫᱚ ᱢᱤᱢᱤᱫ ᱜᱚᱴᱮᱡ ᱥᱮ ᱨᱚᱝ ᱨᱮᱭᱟᱜ ᱢᱤᱢᱤᱫ ᱜᱚᱴᱮᱡ ᱯᱟᱣᱟᱨ ᱢᱮᱱᱟᱜᱼᱟ, ᱥᱮ ᱵᱟᱝ? ᱟᱵᱚ ᱡᱮᱞᱮᱠᱟ ᱵᱷᱟᱨᱚᱛ ᱨᱮᱭᱟᱜ ᱢᱮᱱᱟᱜ ᱛᱟᱵᱚᱱᱟ, ᱵᱷᱟᱨᱚᱛ ᱨᱮᱭᱟᱜ ᱡᱷᱟᱹᱱᱰᱤ ᱡᱩᱫᱟᱹ, UPF ᱨᱮᱭᱟᱜ ᱡᱷᱟᱹᱱᱰᱤ ᱡᱩᱫᱟᱹ, ᱩᱱᱠᱩ ᱴᱨᱟᱠᱴᱟᱨ ᱯᱟᱨᱴᱤ ᱨᱮᱭᱟᱜ ᱡᱷᱟᱹᱱᱰᱤ ᱡᱩᱫᱟᱹ, ᱥᱮ ᱢᱩᱥᱞᱟᱹ ᱠᱚᱣᱟᱜ ᱡᱷᱟᱹᱱᱰᱤ ᱡᱩᱫᱟᱹ, ᱡᱚᱛᱚ ᱦᱚᱲᱟᱜ ᱜᱮ ᱡᱟᱹᱛ ᱡᱟᱹᱛ ᱨᱮᱭᱟᱜ ᱡᱷᱟᱹᱱᱰᱤ ᱡᱩᱫᱟᱹ᱾ ᱟᱨ ᱛᱤᱦᱤᱧ ᱚᱠᱟ ᱡᱟᱭᱜᱟ ᱨᱮ ᱡᱮᱱᱮᱵᱟ ᱟᱵᱚᱣᱟᱜ ᱵᱷᱟᱨᱚᱛ ᱨᱮᱭᱟᱜ ᱤᱭᱟᱹ ᱵᱚᱱ ᱡᱩᱫᱤ ᱵᱚᱱ ᱵᱤᱫ ᱠᱷᱟᱱ, ᱯᱷᱞᱮᱜ ᱵᱚᱱ ᱵᱤᱫ ᱠᱷᱟᱱ, ᱚᱸᱰᱮ ᱚᱱᱟ ᱵᱤᱫ ᱵᱟᱝ ᱵᱟᱹᱜᱤ, ᱚᱱᱟ ᱵᱟᱹᱜᱤ ᱠᱟᱛᱮ ᱡᱩᱫᱤ ᱟᱨᱟᱜ ᱜᱮᱢ ᱵᱤᱫ ᱠᱮᱫ, ᱵᱟᱝ ᱫᱚ ᱦᱮᱸᱫᱮᱭᱟᱜ ᱜᱮᱢ ᱵᱤᱫ ᱠᱮᱫ, ᱡᱟᱹᱨᱩᱲ ᱜᱮ ᱟᱢ ᱚᱸᱰᱮ ᱢᱟᱱᱮ ᱯᱩᱞᱤᱥ ᱮ ᱥᱟᱵ ᱢᱮ ᱜᱮᱭᱟ᱾ ᱥᱟᱵ ᱢᱮ ᱜᱮᱭᱟ, ᱚᱠᱟᱴᱟᱜ ᱯᱮ, ᱚᱠᱟ ᱞᱮᱠᱟᱱᱟᱜ ᱯᱮ ᱵᱤᱫ ᱠᱟᱫᱟ, ᱵᱟᱝ? ᱦᱳᱭ᱾ ᱟᱫᱚ ᱚᱱᱟ ᱤᱭᱟᱹᱛᱮ ᱚᱱᱟ ᱫᱚ ᱢᱤᱫᱴᱮᱱ ᱟᱨᱟᱜ ᱫᱚ ᱟᱵᱚ ᱵᱚᱱ ᱵᱟᱲᱟᱭ ᱜᱮᱭᱟ ᱛᱚ, ᱟᱨᱟᱜ ᱨᱮᱭᱟᱜ ᱯᱟᱣᱟᱨ ᱪᱮᱫ ᱠᱟᱱᱟ, ᱦᱮᱸᱫᱮ ᱨᱮᱭᱟᱜ ᱯᱟᱣᱟᱨ ᱪᱮᱫ ᱠᱟᱱᱟ, ᱯᱩᱸᱰ ᱨᱮᱭᱟᱜ ᱯᱟᱣᱟᱨ ᱪᱮᱫ ᱠᱟᱱᱟ, ᱦᱟᱹᱨᱭᱟᱹᱲ ᱨᱮᱭᱟᱜ ᱯᱟᱣᱟᱨ ᱪᱮᱫ ᱠᱟᱱᱟ, ᱥᱟᱥᱟᱝ ᱨᱮᱭᱟᱜ ᱯᱟᱣᱟᱨ ᱪᱮᱫ ᱠᱟᱱᱟ, ᱟᱹᱰᱤ ᱩᱛᱟᱹᱨ ᱱᱚᱣᱟ ᱨᱮᱭᱟᱜ ᱱᱤᱭᱚᱢ ᱢᱮᱱᱟᱜᱼᱟ, ᱢᱤᱱᱤᱝ ᱢᱮᱱᱟᱜᱼᱟ, ᱵᱟᱝ? ᱛᱚ ᱚᱱᱟᱛᱮ ᱡᱚᱛᱚ ᱠᱷᱚᱡ ᱠᱷᱟᱛᱨᱟ ᱫᱚ ᱠᱟᱱᱟ ᱚᱱᱟ ᱟᱨᱟᱜ ᱫᱚ, ᱢᱟᱱᱮ ᱢᱤᱫᱴᱮᱡ ᱪᱤᱱᱦᱟᱹ᱾ ᱚᱠᱚᱭ ᱚᱱᱟ ᱪᱤᱱᱦᱟᱹᱭ, ᱚᱱᱟᱭ ᱞᱟᱜᱟᱣ ᱠᱮᱫ, ᱚᱸᱰᱮ ᱫᱚ ᱚᱠᱚᱭᱴᱟᱜ ᱦᱚᱸ ᱚᱱᱟ ᱡᱟᱭᱜᱟ ᱨᱮᱫᱚ ᱮᱴᱟᱜ ᱠᱚ ᱵᱟᱭ ᱡᱚᱴᱮᱫ ᱫᱟᱲᱮᱭᱟᱜᱼᱟ᱾ ᱟᱨ ᱚᱱᱟ ᱠᱟᱱ ᱜᱮᱭᱟ, ᱚᱱᱮ ᱟᱠᱚ ᱠᱚ ᱵᱟᱵᱩ, ᱡᱮᱞᱮᱠᱟ ᱟᱵᱚᱨᱮᱱ ᱦᱤᱱᱫᱩ ᱥᱚᱢᱟᱡᱽ ᱨᱮᱱ ᱦᱚᱲ ᱫᱚ ᱚᱱᱮ ᱠᱚ ᱥᱤᱸᱫᱩᱨ ᱠᱚ ᱠᱟᱱᱟ᱾ ᱥᱤᱸᱫᱩᱨ ᱫᱮ ᱠᱷᱟᱱ ᱩᱱᱤ ᱫᱚᱭ ᱪᱤᱱᱦᱟᱹ ᱠᱮᱫᱟᱭ᱾ ᱦᱮᱸ᱾ ᱱᱩᱭ ᱫᱚ ᱤᱧ ᱨᱮᱱ ᱠᱟᱱᱟᱭ, ᱱᱩᱭ ᱫᱚ ᱚᱠᱚᱭ ᱦᱚᱸ ᱵᱟᱠᱚ ᱡᱚᱴᱮᱫ ᱫᱟᱲᱮᱣᱟᱭᱟ ᱱᱤᱛᱚᱜ ᱫᱚ᱾ ᱦᱮᱸ᱾ ᱠᱷᱟᱛᱟᱨᱱᱟᱠ ᱡᱤᱱᱤᱥ ᱠᱟᱱᱟ ᱱᱚᱣᱟ ᱫᱚ᱾ ᱪᱤᱱᱦᱟᱹ ᱢᱤᱫᱴᱮᱱ᱾ ᱚᱱᱮ ᱚᱱᱠᱟ ᱠᱟᱱ ᱜᱮᱭᱟ, ᱢᱤᱫᱴᱮᱱ ᱡᱟᱹᱲ ᱞᱮᱠᱟ ᱞᱤᱧ ᱞᱟᱹᱭ ᱠᱮᱭᱟ, ᱦᱮᱸ᱾ ᱦᱮᱸ, ᱦᱮᱸ᱾ ᱛᱚ ᱢᱤᱫᱴᱮᱱ ᱵᱟᱯᱞᱟ ᱠᱩᱲᱤ᱾ ᱦᱮᱸ᱾ ᱟᱵᱮᱱ ᱞᱤᱧ ᱞᱟᱹᱭ ᱟᱵᱮᱱ ᱠᱟᱱᱟ, ᱮᱱᱛᱮᱫ ᱵᱮᱱ ᱠᱩᱞᱤ ᱠᱮᱫ ᱞᱤᱧ ᱤᱭᱟᱹᱛᱮ᱾ ᱦᱮᱸ, ᱦᱮᱸ᱾ ᱢᱤᱫᱴᱮᱱ ᱵᱟᱯᱞᱟ ᱠᱩᱲᱤ, ᱛᱚ ᱩᱱᱤ ᱱᱟᱣᱟ ᱜᱮ ᱵᱟᱯᱞᱟ ᱟᱹᱜᱩ ᱠᱮᱫᱮᱭᱟ, ᱠᱩᱲᱤ ᱠᱟᱱᱟᱭ ᱮᱱᱛᱮᱫ, ᱱᱟᱣᱟ ᱵᱟᱯᱞᱟ ᱠᱩᱲᱤ ᱫᱚ ᱠᱩᱲᱤ ᱠᱟᱱᱟᱭ ᱵᱟᱝ? ᱦᱮᱸ᱾ ᱛᱚ ᱩᱱᱠᱤᱱ ᱫᱚ ᱪᱟᱞᱟᱜ ᱟᱹᱠᱤᱱ, ᱟᱹᱠᱤᱱᱟᱜ ᱢᱤᱫ ᱜᱚᱴᱮᱱ ᱱᱚᱝᱠᱟ ᱜᱮ ᱚᱯᱷᱤᱥ ᱠᱟᱹᱢᱤ᱾ ᱵᱟᱱᱟ ᱦᱚᱲ ᱜᱮ ᱚᱯᱷᱤᱥ ᱠᱟᱹᱢᱤ ᱢᱮᱱᱟᱜ ᱛᱟᱹᱠᱤᱱᱟ᱾ ᱦᱮᱸ᱾ ᱛᱚᱵᱮ ᱮᱸᱰᱮ ᱠᱷᱟᱱ ᱢᱤᱫ ᱡᱟᱭᱜᱟ ᱨᱮᱠᱤᱱ ᱪᱟᱞᱟᱜᱼᱟ, ᱚᱸᱰᱮ ᱫᱚ ᱫᱚᱵᱚᱴᱤᱭᱟᱹ ᱡᱟᱭᱜᱟ ᱠᱟᱱᱟ᱾ ᱛᱚ ᱫᱚᱠᱟᱱ ᱠᱚ ᱢᱮᱱᱟᱜᱼᱟ᱾ ᱚᱸᱰᱮ ᱫᱚ ᱪᱟ ᱠᱚ ᱧᱩ ᱵᱟᱲᱟ ᱠᱟᱛᱮ, ᱜᱩᱲ ᱯᱟᱱ ᱠᱚ ᱡᱚᱢ ᱵᱟᱲᱟ ᱠᱟᱛᱮ, ᱛᱚᱵᱮ ᱮᱸᱰᱮ ᱠᱷᱟᱱ ᱩᱱᱠᱤᱱ ᱫᱚ ᱚᱱᱮ ᱪᱟ ᱠᱚ ᱧᱩ ᱵᱟᱲᱟ ᱠᱟᱛᱮ ᱩᱱᱠᱤᱱ ᱫᱚᱠᱤᱱ ᱟᱯᱟᱱ ᱟᱹᱯᱤᱱᱚᱜᱼᱟ᱾ ᱦᱮᱸ᱾ ᱪᱟ ᱠᱚᱠᱤᱱ ᱧᱩ ᱵᱟᱲᱟ ᱠᱮᱫ ᱜᱮ ᱮᱸᱰᱮ ᱜᱮ, ᱟᱨ ᱫᱚᱠᱤᱱ ᱟᱯᱟᱱ ᱟᱹᱯᱤᱱᱟ᱾ ᱩᱱᱤ ᱢᱤᱫ ᱰᱟᱦᱟᱨ ᱛᱮ ᱪᱟᱞᱟᱜᱼᱟᱭ ᱟᱨ ᱠᱚᱲᱟ ᱢᱤᱫ ᱰᱟᱦᱟᱨ ᱛᱮ ᱪᱟᱞᱟᱜᱼᱟ᱾ ᱛᱚᱵᱮ ᱮᱱᱠᱟ ᱮᱱᱠᱟ ᱩᱱᱤ ᱠᱩᱲᱤ ᱢᱟ ᱮᱱᱠᱟ ᱜᱮ ᱫᱤᱱ ᱜᱮᱠᱚ ᱧᱮᱞᱮᱭᱟ, ᱪᱟᱞᱟᱜᱼᱟᱭ ᱟᱡ ᱢᱚᱛᱚ ᱜᱮ, ᱫᱤᱱ ᱜᱮ ᱪᱟᱞᱟᱜᱼᱟᱭ ᱟᱡ ᱢᱚᱛᱚ ᱜᱮ᱾ ᱟᱫᱚ ᱠᱚ ᱢᱮᱱᱟ, "ᱱᱩᱭ ᱢᱟ ᱚᱸᱰᱮ ᱟᱹᱱᱟᱹᱲᱤ ᱠᱩᱲᱤ ᱠᱟᱱ, ᱚᱠᱟᱨᱮᱱ ᱠᱩᱲᱤ ᱠᱟᱱᱟᱭ ᱱᱚᱰᱮ ᱚᱱᱛᱮ ᱨᱮ ᱱᱚᱝᱠᱟ ᱛᱮ ᱪᱟᱞᱟᱜᱼᱟ?" ᱛᱚᱵᱮ ᱮᱱᱠᱷᱟᱱ ᱩᱱᱠᱩ ᱠᱚᱲᱟ ᱠᱚᱫᱚ ᱢᱤᱫ ᱫᱤᱱ ᱫᱚ ᱪᱮᱫ ᱠᱚ ᱪᱤᱠᱟ ᱠᱮᱫᱟ, ᱚᱱᱟ ᱢᱤᱫᱴᱮᱡ ᱜᱩᱲ ᱯᱟᱱ ᱫᱚᱠᱟᱱ ᱨᱮ ᱟᱫᱚ ᱠᱚ ᱜᱟᱞᱢᱟᱨᱟᱜ ᱠᱟᱱᱟ᱾ ᱜᱩᱲ ᱯᱟᱱ ᱠᱚᱠᱚ ᱡᱚᱢ ᱮᱫᱟ ᱟᱨ ᱠᱚ ᱜᱟᱞᱢᱟᱨᱟᱜ ᱠᱟᱱᱟ, ᱠᱚ ᱢᱮᱱ ᱫᱟᱠᱚ, "ᱱᱩᱭ ᱠᱩᱲᱤ ᱫᱚ ᱤᱧ ᱫᱚᱦᱚᱭᱮᱭᱟ ᱭᱟᱹᱭ᱾" ᱚᱱᱠᱟ ᱠᱚ ᱢᱮᱱᱫᱟ, "ᱱᱩᱭ ᱠᱩᱲᱤ ᱫᱚ ᱤᱧ ᱫᱚᱦᱚᱭᱮᱭᱟ᱾" ᱢᱮᱱᱠᱷᱟᱱ ᱩᱱᱤ ᱢᱟᱭ ᱵᱟᱯᱞᱟᱣ ᱠᱟᱱᱟᱭ᱾ ᱩᱱᱤ ᱢᱟ ᱵᱟᱯᱞᱟᱣ ᱟᱠᱟᱱ, ᱩᱱᱤᱭᱟᱜ ᱪᱤᱱᱦᱟᱹ ᱪᱮᱫ ᱦᱚᱸ ᱵᱟᱹᱱᱩᱜᱼᱟ᱾ ᱪᱤᱠᱟᱛᱮ ᱵᱩᱡᱷᱟᱹᱣᱮᱭᱟ ᱵᱚᱞᱮ ᱱᱩᱭ ᱫᱚ ᱵᱟᱯᱞᱟ ᱵᱟᱹᱦᱩ ᱠᱟᱱᱟᱭ ᱢᱮᱱᱛᱮ? ᱟᱫᱚ ᱩᱱᱤ ᱯᱟᱱ ᱫᱚᱠᱟᱱ ᱦᱚᱲ ᱫᱚ ᱩᱱᱤ ᱫᱚᱭ ᱠᱩᱞᱤ ᱟᱸᱡᱚᱢ ᱛᱷᱤᱨ ᱠᱟᱜᱼᱟᱭ᱾ ᱟᱨ ᱪᱮᱫ ᱦᱚᱸ ᱵᱟᱭ ᱢᱮᱛᱟ ᱠᱚ ᱠᱟᱱᱟ᱾ ᱟᱨ ᱩᱱᱠᱩ ᱠᱚ ᱫᱤᱱ ᱛᱟᱹᱨᱤᱠᱷ ᱠᱮᱫᱟ, ᱦᱮᱸ, ᱱᱤᱭᱟᱹ ᱫᱤᱱ ᱦᱤᱞᱳᱜ ᱱᱩᱭ ᱠᱩᱲᱤ ᱫᱚ ᱜᱚᱲᱚᱧ ᱯᱮ ᱟᱨ ᱩᱱᱤ ᱫᱚᱵᱚᱱ ᱤᱫᱤ ᱩᱛᱟᱹᱨᱮᱭᱟ, ᱤᱧ ᱵᱟᱹᱦᱩ ᱢᱮᱱᱛᱮ ᱤᱫᱤᱭᱮᱭᱟ᱾ ᱛᱚᱵᱮ ᱮᱸᱰᱮᱠᱷᱟᱱ ᱩᱱᱠᱤᱱ ᱟᱨᱦᱚᱸ ᱫᱚᱥᱟᱨ ᱦᱤᱞᱳᱜ ᱟᱨᱦᱚᱸ ᱠᱤᱱ ᱦᱮᱡ ᱮᱱᱟ᱾ ᱦᱮᱸ᱾ ᱟᱨ ᱚᱸᱰᱮ ᱠᱚ ᱪᱟ ᱪᱤᱱᱤ ᱠᱚ ᱡᱚᱢ ᱵᱟᱲᱟ ᱧᱩ ᱵᱟᱲᱟ ᱠᱟᱛᱮ ᱟᱨᱦᱚᱸ ᱠᱤᱱ ᱟᱯᱟᱱ ᱟᱹᱯᱤᱱᱚᱜ ᱞᱟᱹᱜᱤᱫ᱾ ᱟᱫᱚ ᱮᱸᱰᱮ ᱜᱮ ᱟᱫᱚ ᱩᱱᱤ ᱯᱟᱱ ᱫᱚᱠᱟᱱ ᱵᱟᱞᱟ ᱫᱚ ᱟᱫᱚᱭ ᱢᱮᱛᱟᱣᱟᱫ ᱠᱤᱱᱟ᱾ ᱩᱱᱤ ᱠᱚᱲᱟᱭ ᱢᱮᱛᱟᱣ ᱫᱮᱭᱟ᱾ ᱟᱫᱚ ᱢᱮᱛᱟᱭ ᱠᱟᱱᱟ, "ᱮᱭ ᱵᱟᱹᱵᱩ, ᱟᱢ ᱩᱱᱤ ᱵᱟᱹᱦᱩ ᱠᱟᱱ ᱛᱟᱢᱟᱭ ᱵᱟᱝ?" ᱟᱫᱚ, "ᱦᱮᱸ, ᱵᱟᱯᱞᱟᱣ ᱠᱟᱫᱮᱭᱟᱢ, ᱦᱮᱸ᱾" ᱟᱫᱚ ᱢᱮᱛᱟᱭ ᱠᱟᱱᱟ, "ᱵᱟᱹᱲᱤᱡ ᱟᱞᱚᱢ ᱵᱩᱡᱷᱟᱹᱣᱟ, ᱢᱤᱫᱴᱮᱡ ᱤᱧ ᱟᱹᱰᱤ ᱤᱭᱟᱹ, ᱤᱧ ᱢᱤᱫᱴᱮᱡ ᱵᱩᱫᱽᱫᱷᱤᱧ ᱮᱢᱟᱣᱟᱢ ᱠᱟᱱᱟ᱾" ᱚᱱᱠᱟ ᱜᱮ ᱢᱤᱫᱴᱮᱡ ᱵᱩᱫᱽᱫᱷᱤᱧ ᱮᱢᱟᱣᱟᱢ ᱠᱟᱱᱟ᱾ ᱟᱨ ᱵᱟᱠᱷᱟᱡ ᱫᱚ ᱟᱵᱮᱱ ᱛᱟᱞᱟᱨᱮ ᱱᱤᱛᱚᱜ ᱟᱹᱰᱤ ᱵᱟᱹᱲᱤᱡᱟᱜ ᱦᱤᱡᱩᱜ ᱠᱟᱱᱟ᱾ ᱱᱤᱭᱟᱹ ᱢᱤᱫ ᱫᱤᱱ ᱵᱟᱫ ᱠᱷᱟᱡ ᱜᱮ ᱢᱟᱱᱮ ᱟᱹᱰᱤ ᱵᱟᱹᱲᱤᱡ ᱫᱤᱱ ᱦᱤᱡᱩᱜ ᱠᱟᱱᱟ᱾ ᱪᱮᱫ ᱵᱟᱹᱲᱤᱡ? ᱱᱩᱭ ᱟᱢ ᱵᱟᱹᱦᱩ ᱫᱚ, ᱱᱩᱭ ᱫᱚ ᱢᱟᱱᱮ ᱠᱚ ᱟᱹᱛᱠᱤᱨᱮᱭᱟ᱾ ᱠᱚᱲᱟ ᱠᱚ ᱢᱮᱱᱟᱜ ᱠᱚᱣᱟ, ᱜᱟᱞᱢᱟᱨᱟᱣ ᱴᱷᱤᱠ ᱠᱟᱜᱼᱟ ᱠᱚ, ᱱᱚᱸᱰᱮ ᱜᱮ ᱜᱩᱲ ᱯᱟᱱ ᱠᱚ ᱡᱚᱢ ᱠᱮᱫᱟ᱾ ᱟᱨ ᱠᱚ ᱫᱤᱱ ᱛᱟᱹᱨᱤᱠᱷ ᱠᱮᱫᱟ ᱠᱚ, ᱱᱤᱭᱟᱹ ᱫᱤᱱ ᱦᱤᱞᱳᱜ ᱱᱩᱭ ᱠᱩᱲᱤ ᱫᱚᱠᱚ ᱟᱹᱛᱠᱤᱨᱮᱭᱟ᱾ ᱟᱫᱚ ᱚᱱᱠᱟ ᱜᱮ ᱢᱮᱱ ᱞᱮᱠᱷᱟᱱ, ᱟᱨᱮ, ᱪᱮᱫ ᱞᱮᱠᱟ ᱫᱚ ᱱᱚᱣᱟ ᱫᱚ ᱦᱩᱭᱩᱜᱼᱟ? ᱟᱫᱚᱭ ᱢᱮᱛᱟᱣᱟᱭ ᱠᱟᱱᱟ, ᱤᱧᱟᱹᱜ ᱵᱩᱫᱽᱫᱷᱤ ᱟᱸᱡᱚᱢ ᱛᱤᱧ ᱢᱮ, ᱡᱩᱫᱤᱢ ᱟᱸᱡᱚᱢ ᱞᱤᱛᱤᱧ ᱠᱷᱟᱱ ᱛᱚ ᱢᱚᱡᱟ ᱦᱩᱭᱩᱜᱼᱟ᱾ ᱟᱨ ᱡᱩᱫᱤ ᱵᱟᱢ ᱟᱸᱡᱚᱢ ᱠᱷᱟᱡ ᱫᱚ ᱯᱟᱥᱮᱡ ᱵᱟᱹᱲᱤᱡᱟᱜ ᱦᱩᱭᱩᱜ ᱛᱟᱢᱟ᱾ ᱟᱫᱚᱭ ᱢᱮᱛᱟᱭ ᱠᱟᱱᱟ, ᱢᱟ ᱞᱟᱹᱭᱟᱹᱧ ᱢᱮ ᱮᱱᱛᱮᱫ᱾ ᱟᱫᱚᱭ ᱢᱮᱛᱟᱭ ᱠᱟᱱᱟᱭ, ᱡᱟᱦᱟᱸ ᱞᱮᱠᱟ ᱜᱮ ᱤᱧ ᱢᱤᱫᱴᱮᱡ ᱵᱩᱫᱽᱫᱷᱤᱧ ᱮᱢᱟᱢ ᱠᱟᱱᱟ, ᱟᱢ ᱱᱩᱭ ᱵᱟᱹᱦᱩᱢ ᱟᱹᱜᱩ ᱠᱟᱫᱮᱭᱟ, ᱵᱟᱹᱦᱩᱣᱟᱜ ᱢᱟ ᱪᱤᱱᱦᱟᱹ ᱜᱮ ᱵᱟᱹᱱᱩᱜ ᱛᱟᱭᱟ ᱪᱮᱫ ᱜᱮ᱾ ᱵᱟᱯᱞᱟ ᱠᱟᱛᱮ ᱠᱩᱲᱤ ᱞᱮᱠᱟᱭ ᱧᱮᱞᱚᱜ ᱠᱟᱱᱟᱭ᱾ ᱠᱩᱲᱤ ᱠᱟᱱ ᱛᱮᱢᱟ ᱠᱩᱲᱤ ᱞᱮᱠᱟ ᱥᱟᱯᱲᱟᱣ ᱦᱤᱡᱩᱜ ᱠᱟᱱᱟ᱾ ᱛᱚ ᱢᱮᱱᱠᱷᱟᱱ ᱟᱢ ᱩᱱᱤ ᱜᱟᱯᱟ ᱠᱷᱚᱡ ᱥᱤᱸᱫᱩᱨ ᱦᱚᱪᱚᱭᱮᱢ᱾ ᱦᱮᱸ᱾ ᱜᱟᱯᱟ ᱠᱷᱚᱡ ᱥᱤᱸᱫᱩᱨ ᱦᱚᱪᱚᱭᱮᱢ᱾ ᱟᱨ ᱵᱟᱠᱷᱟᱡ ᱱᱩᱭ ᱠᱩᱲᱤ, ᱱᱩᱭ ᱵᱟᱹᱦᱩ ᱠᱩᱲᱤ ᱛᱟᱢ ᱫᱚ ᱱᱩᱭ ᱫᱚᱠᱚ ᱟᱹᱛᱠᱤᱨᱮᱭᱟ᱾ ᱜᱟᱯᱟ ᱪᱷᱟᱲᱟ ᱢᱮᱭᱟᱝ ᱠᱷᱟᱡ ᱜᱮᱠᱚ ᱟᱹᱛᱠᱤᱨᱮᱭᱟ᱾ ᱟᱫᱚ ᱚᱱᱮ ᱚᱱᱠᱟᱱᱟᱜ ᱠᱟᱱᱟ, ᱢᱟᱱᱮ ᱢᱤᱫᱴᱮᱱ ᱚᱱᱟ ᱫᱚ ᱡᱟᱹᱲ ᱞᱮᱠᱟᱞᱤᱧ ᱞᱟᱹᱭᱟᱫ ᱵᱮᱱᱟ, ᱦᱳᱭ᱾ ᱦᱮᱸ᱾ ᱟᱫᱚ ᱚᱱᱮ ᱚᱱᱟ ᱩᱱ ᱠᱷᱚᱱ ᱜᱮ ᱵᱚᱞᱮ, ᱢᱟᱱᱮ ᱟᱵᱚ ᱠᱟᱛᱷᱚᱞᱤᱠ ᱠᱚᱨᱮ ᱫᱚᱠᱚ ᱥᱤᱸᱫᱩᱨ ᱦᱚᱸᱠᱚ ᱵᱮᱵᱚᱦᱟᱨᱟ᱾ ᱵᱮᱵᱚᱦᱟᱨᱟ᱾ ᱮᱴᱟᱜ ᱠᱚ ᱧᱮᱞᱛᱮ᱾ ᱮᱴᱟᱜ ᱠᱚ ᱧᱮᱞᱛᱮ᱾ ᱟᱨ ᱤᱱᱟᱹ ᱠᱟᱛᱮ ᱢᱤᱫᱴᱮᱡ ᱠᱟᱛᱷᱟ ᱫᱚ ᱱᱤᱭᱟᱹ ᱦᱩᱭᱱᱟ, ᱩᱱᱤ ᱯᱷᱟᱫᱟᱨ ᱫᱚ ᱱᱚᱣᱟᱭ ᱢᱮᱛᱟᱣᱟᱫ ᱞᱤᱧᱟ᱾ ᱯᱷᱟᱫᱟᱨ ᱫᱚ ᱱᱚᱝᱠᱟᱭ ᱞᱟᱹᱭᱟᱫ ᱞᱤᱧᱟ, ᱱᱚᱣᱟ ᱫᱚ ᱟᱯᱮᱭᱟᱜ ᱠᱩᱥᱤ ᱠᱟᱱᱟ᱾ ᱦᱮᱸ᱾ ᱵᱟᱯᱞᱟ ᱠᱟᱛᱮ ᱡᱩᱫᱤ ᱥᱤᱸᱫᱩᱨᱚᱜ ᱥᱟᱱᱟᱭᱮ ᱠᱟᱱ ᱠᱷᱟᱡ ᱫᱚ ᱥᱤᱸᱫᱩᱨ ᱫᱟᱲᱮᱭᱟᱜᱼᱟᱭ᱾ ᱟᱨ ᱡᱩᱫᱤ ᱵᱟᱭ ᱥᱤᱸᱫᱩᱨᱚᱜ ᱥᱟᱱᱟᱭᱮ ᱠᱷᱟᱡ ᱫᱚ ᱵᱟᱭ ᱥᱤᱸᱫᱩᱨ ᱫᱟᱲᱮᱭᱟᱜᱼᱟ᱾ ᱦᱮᱸ᱾ ᱱᱤᱡᱮᱨᱟᱜ ᱠᱩᱥᱤ ᱠᱟᱱᱟ, ᱚᱱᱠᱟᱭ ᱢᱮᱛᱟᱜ ᱞᱤᱧᱟ ᱩᱱᱨᱮ᱾ ᱟᱫᱚ ᱟᱵᱮᱱᱟᱜ ᱦᱩᱫᱤᱥ ᱨᱮ ᱞᱮᱠᱟ ᱫᱚ ᱚᱱᱟ ᱫᱚ ᱚᱠᱟᱴᱟᱜ ᱪᱮᱫ ᱵᱮᱱ ᱜᱩᱱᱟᱹᱱ ᱱᱟ? ᱟᱫᱚ ᱚᱱᱮ ᱢᱮᱱ ᱠᱮᱫ ᱫᱚ ᱚᱱᱟ ᱫᱚ ᱟᱢᱟᱜ ᱠᱩᱥᱤ ᱞᱮᱠᱟ ᱜᱮ ᱵᱮᱱ ᱜᱩᱱᱟᱹᱱ ᱱᱟ ᱟᱵᱮᱱ ᱫᱚ? ᱟᱫᱚ ᱟᱵᱚᱣᱟᱜ ᱥᱟᱥᱛᱨᱚ ᱞᱮᱠᱟ ᱛᱮᱫᱚ ᱮᱱᱛᱮ ᱚᱱᱟ ᱫᱚ ᱵᱟᱝ ᱠᱟᱱᱟ ᱮᱱᱛᱮ᱾ ᱟᱹᱞᱤᱧ ᱦᱚᱸ ᱚᱱᱟ ᱫᱚ ᱵᱟᱝ ᱜᱟᱱᱚᱜᱼᱟ ᱢᱮᱱ ᱠᱟᱛᱮ ᱮᱱᱛᱮ ᱞᱤᱧ ᱜᱩᱱᱟᱹᱱᱚᱜᱼᱟ ᱥᱮ ᱞᱤᱧ ᱦᱩᱫᱤᱥ ᱮᱫᱟ᱾ ᱢᱮᱱᱠᱷᱟᱱ ᱱᱤᱛᱚᱜ ᱚᱱᱮ ᱮᱱᱟᱱ ᱟᱵᱮᱱ ᱵᱮᱱ ᱢᱮᱱ ᱠᱮᱫ ᱞᱮᱠᱟ ᱥᱮ ᱞᱤᱧ ᱞᱟᱹᱭ ᱠᱮᱫ ᱞᱮᱠᱟ, ᱪᱩᱴᱤ ᱛᱷᱟᱢᱟᱠᱩᱨ ᱵᱤᱲᱤ ᱥᱤᱜᱟᱨᱮᱴ ᱠᱚ ᱡᱚᱢ ᱦᱮᱣᱟ ᱠᱟᱱᱟ, ᱧᱩ ᱦᱮᱣᱟ ᱠᱟᱱᱟ᱾ ᱚᱱᱠᱟ ᱜᱮ ᱱᱚᱣᱟ ᱠᱚ ᱡᱤᱱᱤᱥ ᱦᱚᱸ ᱞᱟᱦᱟ ᱠᱷᱚᱡ ᱠᱚ ᱚᱱᱟ ᱠᱚ ᱵᱮᱵᱚᱦᱟᱨ ᱟᱹᱜᱩ ᱟᱠᱟᱫᱼᱟ ᱟᱵᱚ ᱠᱟᱛᱷᱚᱞᱤᱠ ᱠᱷᱚᱡ ᱫᱚ᱾ ᱚᱠᱚᱭ ᱦᱚᱸ ᱚᱱᱟ ᱨᱮ ᱢᱟᱱᱟ ᱵᱟᱹᱱᱩᱜᱼᱟ, ᱥᱮ ᱯᱷᱟᱫᱟᱨ ᱠᱚ ᱵᱟᱠᱚ ᱢᱟᱱᱟ ᱠᱟᱱᱟ᱾ ᱦᱮᱸ, ᱡᱩᱫᱤ ᱯᱷᱟᱫᱟᱨ ᱠᱚ ᱢᱟᱱᱟ ᱞᱮᱵᱚᱱ ᱠᱷᱟᱱ, ᱯᱷᱟᱫᱟᱨ ᱥᱤᱥᱴᱟᱨ ᱠᱚ, ᱛᱚᱵᱮ ᱮᱸᱰᱮᱠᱷᱟᱱ ᱟᱵᱚ ᱦᱚᱸ ᱵᱚᱱᱫ ᱠᱚ ᱛᱟᱵᱚᱱᱟ ᱚᱱᱟ ᱡᱤᱱᱤᱥ ᱫᱚ᱾ ᱢᱮᱱᱠᱷᱟᱱ ᱩᱱᱠᱩ ᱢᱟ ᱚᱱᱟ ᱠᱚ ᱡᱤᱱᱤᱥ ᱢᱟᱠᱚ ᱵᱮᱵᱚᱦᱟᱨ ᱞᱟᱹᱜᱤᱫ ᱛᱮ ᱢᱟᱠᱚ ᱟᱥᱤᱨᱵᱟᱫᱮᱫ ᱠᱟᱱ ᱩᱱ ᱦᱤᱞᱳᱜ ᱜᱮ, ᱵᱟᱯᱞᱟ ᱦᱤᱞᱳᱜ ᱜᱮ᱾ ᱵᱟᱯᱞᱟ ᱦᱤᱞᱳᱜ ᱜᱮ᱾ ᱦᱮᱸ, ᱟᱨ ᱥᱤᱸᱫᱩᱨ ᱦᱚᱪᱚᱭᱮᱭᱟ᱾ ᱦᱮᱸ ᱥᱮ ᱵᱟᱝ? ᱦᱮᱸ, ᱟᱥᱤᱨᱵᱟᱫ ᱠᱮᱫᱟᱭ ᱥᱤᱸᱫᱩᱨ ᱦᱚᱸ ᱟᱨ ᱥᱤᱸᱫᱩᱨ ᱦᱚᱪᱚᱭᱮᱭᱟ᱾ ᱦᱮᱸ᱾ ᱥᱤᱸᱫᱩᱨ ᱮᱢ᱾ ᱟᱫᱚ ᱚᱱᱟ ᱤᱭᱟᱹᱛᱮ ᱟᱵᱚᱣᱟᱜ ᱱᱚᱣᱟ ᱡᱤᱱᱤᱥ ᱫᱚ ᱢᱟᱱᱮ ᱵᱟᱝ ᱵᱚᱱᱫᱚᱜ ᱠᱟᱱ ᱛᱟᱵᱚᱱᱟ᱾ ᱟᱫᱚᱢ ᱯᱷᱟᱫᱟᱨ ᱢᱮᱱᱟᱜ ᱠᱚᱣᱟ ᱵᱟᱠᱚ ᱟᱥᱤᱨᱵᱟᱫᱟ ᱥᱮ ᱵᱟᱠᱚ ᱥᱤᱸᱫᱩᱨ ᱦᱚᱸ ᱵᱟᱠᱚ ᱥᱤᱸᱫᱩᱨ ᱦᱚᱪᱚ ᱠᱚᱣᱟ, ᱟᱨ ᱟᱫᱚᱢ ᱯᱷᱟᱫᱟᱨ ᱢᱮᱱᱟᱜ ᱠᱚᱣᱟ ᱟᱥᱤᱨᱵᱟᱫᱟ ᱠᱚ ᱟᱨ ᱠᱚ ᱥᱤᱸᱫᱩᱨ ᱦᱚᱪᱚ ᱠᱚᱣᱟ᱾ ᱦᱮᱸ, ᱟᱫᱚ ᱚᱱᱮ ᱚᱱᱠᱟ ᱜᱮ ᱱᱚᱣᱟ ᱠᱚᱫᱚ ᱚᱱᱮ ᱢᱮᱱ ᱠᱮᱫ ᱞᱮᱠᱟᱧ, ᱢᱟᱱᱮ ᱡᱚᱢ ᱦᱮᱣᱟ ᱧᱩ ᱦᱮᱣᱟ ᱢᱮᱱᱟᱜᱼᱟ, ᱚᱱᱠᱟ ᱜᱮ ᱱᱚᱣᱟ ᱦᱚᱸ ᱵᱮᱵᱚᱦᱟᱨ ᱥᱤᱸᱫᱩᱨ ᱦᱮᱣᱟ ᱢᱮᱱᱟᱜᱼᱟ᱾ ᱚᱱᱟ ᱤᱭᱟᱹ ᱛᱮᱠᱚ ᱚᱱᱮ ᱠᱚ ᱥᱤᱸᱫᱩᱨᱚᱜ ᱠᱟᱱᱟ᱾ ᱟᱨ ᱵᱟᱝᱠᱷᱟᱡ ᱟᱵᱚ ᱱᱚᱝᱠᱟ ᱡᱩᱫᱤ ᱵᱚᱱ ᱵᱮᱵᱚᱦᱟᱨ ᱞᱮᱠᱷᱟᱡ ᱢᱟ ᱡᱚᱛᱚᱣᱟᱜ ᱜᱮ ᱢᱟ ᱢᱟᱨᱮ ᱦᱚᱨᱟ ᱞᱮᱠᱟ ᱡᱩᱨᱤᱜ ᱠᱟᱱᱟ᱾ ᱟᱫᱚ ᱚᱠᱟ ᱨᱮᱵᱚᱱ ᱵᱷᱮᱜᱟᱨ ᱱᱟ? ᱚᱱᱟ ᱟᱹᱞᱤᱧ ᱟᱹᱰᱤ ᱟᱸᱴ ᱞᱤᱧ ᱜᱩᱱᱟᱹᱱ᱾ ᱚᱱᱟ ᱜᱮᱪᱚ ᱵᱟᱹᱲᱛᱤ ᱠᱟᱭᱛᱮ ᱡᱟᱦᱟᱱᱟᱜ ᱫᱚ ᱪᱮᱫ ᱞᱤᱧ ᱢᱮᱱᱟ, ᱟᱵᱚ ᱦᱚᱲ ᱡᱟᱹᱛ᱾ ᱮᱴᱟᱜ ᱠᱚᱢᱟ ᱵᱟᱝ᱾ ᱟᱵᱚ ᱥᱟᱱᱛᱟᱲ ᱡᱟᱹᱛ ᱫᱚ ᱥᱮᱢ ᱢᱟᱨᱮᱭᱟᱜ ᱞᱮᱠᱟ ᱜᱮ ᱪᱟᱞᱟᱜ ᱠᱟᱱᱟ, ᱱᱟᱣᱟᱱᱟᱜ ᱞᱮᱠᱟ ᱫᱚ ᱵᱟᱹᱱᱩᱜᱼᱟ᱾ ᱵᱟᱹᱱᱩᱜᱼᱟ᱾ ᱟᱫᱚ ᱚᱠᱟᱴᱟᱜ ᱮ ᱢᱮᱱᱮᱫ ᱠᱟᱱ ᱦᱟᱸᱜ ᱵᱟᱭᱵᱮᱞ ᱨᱮ, ᱡᱮ ᱟᱯᱮ ᱫᱚ ᱢᱟᱨᱮᱭᱟᱜ ᱞᱮᱠᱟ ᱛᱮᱫᱚ ᱟᱞᱚᱯᱮ ᱪᱚᱞᱚᱱᱟ, ᱱᱟᱣᱟᱱᱟᱜ ᱞᱮᱠᱟᱛᱮ ᱪᱚᱞᱚᱱ ᱯᱮ, ᱮᱱᱛᱮ ᱤᱧ ᱟᱯᱮᱧ ᱵᱟᱪᱷᱟᱣ ᱟᱠᱟᱫ ᱯᱮᱭᱟ᱾ ᱦᱮᱸ᱾ ᱛᱚ ᱟᱵᱚ ᱫᱚ ᱚᱱᱟ ᱢᱤᱫ ᱦᱤᱥᱟᱹᱵ ᱞᱮᱠᱟ ᱛᱮᱫᱚ ᱧᱮᱞᱚᱜᱚᱜ ᱠᱟᱱᱟ, ᱟᱵᱚ ᱫᱚ ᱚᱱᱟ ᱢᱟᱨᱮᱭᱟᱜ ᱞᱮᱠᱟ ᱫᱚ ᱪᱚᱞᱚᱱ ᱫᱚ ᱵᱟᱝ ᱡᱟᱹᱨᱩᱲᱟ, ᱪᱮᱫᱟᱜ ᱡᱮ ᱵᱟᱪᱷᱟᱣ ᱵᱷᱮᱜᱟᱨ ᱦᱚᱪᱚ ᱠᱟᱱᱟ ᱵᱚᱱ᱾ ᱦᱮᱸ᱾ ᱡᱟᱦᱟᱸᱭ ᱦᱚᱲ ᱜᱮ ᱡᱩᱫᱤ ᱠᱚ ᱢᱮᱱᱮᱫ ᱠᱟᱱ ᱠᱷᱟᱡ ᱡᱮ ᱱᱚᱣᱟ ᱫᱚ ᱪᱤᱱᱦᱟᱹ ᱠᱟᱱᱟ ᱥᱮ ᱚᱱᱮ ᱟᱴᱠᱤᱨᱮᱭᱟ ᱢᱮᱱᱛᱮ ᱡᱩᱫᱤ ᱥᱤᱸᱫᱩᱨᱟᱭ, ᱛᱚᱵᱮ ᱚᱱᱟ ᱫᱚ ᱢᱟᱱᱣᱟ ᱜᱮ ᱵᱚᱛᱚᱨᱟᱭ ᱠᱟᱱᱟᱭ, ᱵᱟᱝ? ᱦᱮᱸ᱾ ᱢᱟᱱᱣᱟᱭ ᱵᱚᱛᱚᱨᱟᱭ ᱠᱟᱱᱟ, ᱩᱱᱤ ᱵᱟᱭ ᱥᱤᱸᱫᱩᱨ ᱞᱮᱱᱠᱷᱟᱱ ᱢᱟ ᱟᱴᱠᱤᱨᱮᱭᱟ ᱦᱟᱸᱜ᱾ ᱦᱮᱸ᱾ ᱟᱫᱚ ᱚᱱᱟ ᱫᱚ ᱢᱤᱫᱴᱮᱡ ᱚᱱᱮ ᱠᱚ ᱢᱮᱱᱟ, ᱦᱮᱸ ᱠᱟᱱᱟ, ᱵᱟᱝ ᱠᱟᱱᱟ, ᱚᱱᱟ ᱫᱚ ᱢᱤᱫᱴᱮᱡ ᱡᱟᱹᱲ ᱠᱟᱱᱟ᱾ ᱡᱟᱹᱲ ᱠᱟᱱᱟ᱾ ᱢᱟ ᱛᱤᱦᱤᱧ ᱟᱵᱚ ᱠᱮᱛᱷᱚᱞᱤᱠ ᱨᱮᱱ ᱢᱚᱛᱚ ᱜᱮ ᱡᱩᱫᱤ ᱩᱱᱟᱹᱜ ᱚᱱᱠᱟ ᱠᱚ ᱤᱭᱟᱹ ᱵᱚᱱᱟ᱾ ᱢᱮᱱᱟᱜ ᱠᱚ ᱡᱮ? ᱦᱮᱸ, ᱩᱱᱠᱩ ᱪᱮᱫᱟᱜ ᱠᱚ ᱤᱫᱤᱭᱮᱫ ᱠᱚᱣᱟ, ᱟᱹᱛᱠᱤᱨᱮᱫ ᱠᱚᱣᱟ? ᱮᱴᱟᱜ ᱠᱚ ᱢᱮᱱᱟᱜ ᱠᱚ, ᱟᱵᱚ ᱠᱟᱛᱷᱚᱞᱤᱠ ᱨᱮᱱ ᱢᱚᱛᱚ ᱜᱮ ᱠᱚ ᱟᱹᱛᱠᱤᱨ ᱠᱚᱣᱟ ᱥᱮ ᱪᱮᱫ, ᱵᱟᱝ? ᱦᱮᱸ, ᱚᱱᱟ ᱛᱚ ᱠᱟᱛᱷᱟ ᱢᱮᱱᱟᱜᱼᱟ᱾ ᱟᱫᱚ ᱚᱱᱟᱛᱮ ᱚᱱᱮᱞᱤᱧ ᱢᱮᱱ ᱠᱮᱫ, ᱱᱚᱣᱟ ᱫᱚ ᱢᱤᱫᱴᱮᱡ ᱮᱱᱟᱱ ᱠᱷᱚᱱ ᱦᱮᱣᱟ ᱦᱮᱡ ᱢᱮᱱᱟᱜ ᱛᱮ, ᱚᱱᱟ ᱦᱮᱣᱟ ᱜᱮ ᱵᱟᱝ ᱪᱟᱵᱟᱜ ᱠᱟᱱᱟ᱾ ᱟᱨ ᱟᱵᱚᱨᱮᱱ ᱱᱩᱠᱩ ᱯᱷᱟᱫᱟᱨ ᱠᱚ, ᱥᱤᱥᱴᱟᱨ ᱠᱚ ᱱᱚᱣᱟ ᱠᱚ ᱵᱟᱠᱚ ᱢᱟᱱᱟᱭᱮᱫ ᱵᱚᱱ ᱛᱮ, ᱱᱚᱣᱟ ᱡᱤᱱᱤᱥ ᱫᱚ ᱵᱮᱵᱚᱦᱟᱨ ᱪᱟᱞᱟᱜ ᱠᱟᱱᱟ᱾ ᱚᱱᱮ ᱩᱱᱠᱩ ᱢᱟᱠᱚ ᱢᱮᱱᱟ ᱟᱯᱮᱭᱟᱜ ᱠᱩᱥᱤ ᱠᱟᱱᱟ᱾ ᱦᱳᱭ, ᱦᱳᱭ᱾ ᱟᱨ ᱵᱟᱠᱷᱟᱡ ᱧᱮᱞ ᱢᱮ, ᱱᱩᱠᱩ ᱮᱴᱟᱜ ᱮᱴᱟᱜ ᱠᱚᱨᱮᱱ ᱫᱚ, ᱦᱮᱸ, ᱮᱴᱟᱜ ᱮᱴᱟᱜ ᱤᱥᱟᱹᱭ ᱠᱚᱨᱮᱱ ᱫᱚ ᱱᱩᱠᱩ ᱫᱚᱠᱚ ᱢᱟᱱᱟ ᱠᱚᱣᱟ ᱥᱤᱫᱷᱟᱹ ᱛᱮ᱾ ᱦᱮᱸ, ᱦᱮᱸ᱾ ᱯᱮ ᱵᱮᱵᱚᱦᱟᱨᱟ ᱱᱚᱝᱠᱟ, ᱱᱚᱣᱟ ᱫᱚ ᱵᱟᱝ ᱜᱟᱱᱚᱜᱼᱟ, ᱟᱵᱚ ᱠᱚᱣᱟᱜ ᱱᱚᱣᱟ ᱠᱚᱫᱚ ᱵᱟᱝ ᱠᱟᱱ ᱛᱟᱵᱚᱱᱟ᱾ ᱰᱟᱭᱨᱮᱠᱴ ᱚᱱᱠᱟ ᱠᱚ ᱢᱮᱛᱟᱣ ᱠᱚᱛᱮ ᱩᱱᱠᱩ ᱫᱚ ᱮᱠᱟᱞ ᱛᱮ ᱴᱳᱴᱟᱞᱤ ᱜᱮ ᱵᱟᱠᱚ ᱚᱱᱟ ᱠᱚᱫᱚ ᱠᱚ ᱵᱮᱵᱚᱦᱟᱨᱟ᱾ ᱦᱮᱸ, ᱦᱮᱸ᱾ ᱟᱨ ᱟᱵᱚ ᱫᱚ ᱩᱱᱟᱹᱜ ᱵᱟᱠᱚ ᱢᱟᱱᱟᱣ ᱵᱚᱱᱟ᱾ ᱚᱱᱟᱛᱮ ᱱᱚᱜᱼᱚᱭ ᱵᱮᱵᱚᱦᱟᱨ ᱢᱮᱱᱟᱜᱼᱟ ᱱᱤᱛ ᱦᱟᱹᱵᱤᱡ᱾ ᱟᱵᱚ ᱪᱮᱫ ᱞᱮᱠᱟ ᱵᱟᱯᱞᱟ ᱡᱟᱹᱨᱩᱲ ᱛᱟᱵᱚᱱᱟ, ᱟᱵᱚᱣᱟᱜ ᱥᱚᱢᱟᱡᱽ ᱨᱮ ᱚᱠᱟᱴᱟᱜ ᱫᱚ ᱵᱟᱭᱵᱮᱞ ᱨᱮ ᱚᱞ ᱟᱠᱟᱱ, ᱚᱱᱟ ᱦᱚᱪᱚ ᱢᱤᱫ ᱦᱤᱥᱟᱹᱵ ᱞᱮᱠᱟ ᱛᱮᱢᱟ ᱵᱟᱯᱞᱟ, ᱤᱥᱦᱟᱠ ᱪᱮᱫ ᱞᱮᱠᱟ ᱟᱡ ᱵᱷᱟᱹᱭ ᱵᱟᱯᱞᱟ ᱟᱹᱜᱩ ᱠᱮᱫᱮᱭᱟ ᱨᱮᱵᱮᱠᱟ, ᱚᱱᱠᱟ ᱪᱟᱞᱟᱜ ᱡᱟᱹᱨᱩᱲᱟ᱾ ᱚᱱᱟ ᱦᱚᱪᱚ ᱥᱮᱢ ᱴᱩ ᱥᱮᱢ ᱚᱠᱟᱴᱟᱜ ᱥᱚᱢᱟᱡᱽ ᱨᱮ ᱞᱮᱠᱟ ᱫᱚ ᱠᱟᱞᱪᱟᱨ ᱚᱱᱠᱟ ᱜᱮ ᱢᱟ ᱢᱮᱱᱟᱜ᱾ ᱫᱟᱱ ᱪᱤᱢᱟᱹᱱ ᱠᱚ ᱪᱮᱫ ᱠᱚ ᱡᱚᱛᱚ ᱦᱟᱸᱰᱮ ᱠᱩᱲᱤ ᱚᱲᱟᱜ ᱨᱮ ᱡᱚᱢᱟ ᱠᱟᱛᱮ ᱢᱚᱡᱽ ᱛᱮᱠᱚ ᱵᱟᱯᱞᱟ ᱟᱹᱜᱩ ᱠᱮᱫᱮᱭᱟ ᱤᱥᱦᱟᱠ ᱨᱮᱱ ᱵᱟᱹᱦᱩ᱾ ᱚᱱᱟ ᱠᱚᱢᱟ ᱟᱪᱪᱷᱟ, ᱡᱚᱛᱚ ᱜᱮ ᱢᱟ ᱟᱪᱪᱷᱟ, ᱵᱟᱝ, ᱩᱱᱠᱩ ᱥᱟᱶ ᱫᱚ ᱵᱟᱝ ᱡᱩᱨᱤᱜ ᱠᱟᱱ ᱨᱮᱦᱚᱸ ᱟᱵᱚᱣᱟᱜ ᱚᱠᱟᱴᱟᱜ ᱚᱞ ᱢᱮᱱᱟᱜᱼᱟ ᱚᱱᱟ ᱵᱟᱭᱵᱮᱞ ᱨᱮᱢᱟ, ᱚᱱᱟ ᱢᱟ ᱟᱪᱪᱷᱟ ᱟᱵᱚ ᱵᱚᱱ ᱠᱟᱨᱵᱟᱨ ᱫᱟ᱾ ᱵᱟᱫ ᱵᱟᱹᱠᱤ ᱚᱠᱟᱴᱟᱜ ᱡᱮ ᱱᱤᱛᱚᱜ ᱚᱱᱟ, ᱚᱠᱟᱴᱟᱜ ᱫᱚ ᱚᱱᱮ ᱛᱟᱞᱟ ᱤᱭᱟᱹ ᱨᱮᱠᱚ, ᱤᱭᱟᱹ ᱠᱚ ᱵᱮᱱᱟᱣᱮᱫ ᱠᱟᱱ, ᱵᱤᱫᱤ ᱠᱚ ᱵᱮᱱᱟᱣᱮᱫ ᱠᱟᱱ, ᱚᱸᱰᱮ ᱠᱚ ᱟᱹᱪᱩᱨᱚᱜ ᱠᱟᱱᱟ ᱟᱨ ᱚᱸᱰᱮ ᱠᱚ ᱚᱱᱮ ᱵᱟᱦᱟᱭᱮᱫ ᱠᱚᱣᱟ ᱠᱚ, ᱚᱱᱮ ᱪᱮᱫ ᱞᱮᱠᱟ ᱠᱚ ᱢᱮᱱᱟ, ᱚᱱᱮ ᱥᱩᱱᱩᱢ ᱥᱟᱥᱟᱝ ᱚᱡᱚᱜ ᱥᱚᱢᱚᱭ ᱚᱱᱮ ᱠᱚ ᱥᱤᱸᱫᱩᱨ ᱞᱟᱜᱟᱣᱮᱫ ᱠᱚᱣᱟ᱾ ᱦᱮᱸ᱾ ᱚᱱᱠᱟᱛᱮ ᱧᱮᱞ ᱞᱮᱱᱠᱷᱟᱱ ᱢᱟᱱᱮ ᱯᱩᱨᱟᱹ ᱩᱱᱠᱩᱣᱟᱜ ᱜᱮ᱾ ᱚᱱᱮ ᱚᱱᱠᱟ᱾ ᱦᱮᱸ᱾ ᱱᱚᱣᱟ ᱠᱚ ᱟᱹᱨᱤᱪᱟᱹᱞᱤ ᱫᱚ ᱛᱮᱦᱮᱧ ᱟᱵᱚ ᱦᱚᱲ ᱫᱚ ᱪᱮᱫ ᱞᱮᱠᱟ ᱠᱚ ᱵᱮᱵᱚᱦᱟᱨᱟ? ᱚᱠᱟᱨᱮ ᱪᱚᱭ ᱧᱮᱞ ᱟᱠᱟᱫ, ᱛᱤᱥ ᱨᱮᱪᱚᱭ ᱧᱮᱞ ᱟᱠᱟᱫᱟ᱾ ᱦᱳᱭ᱾ ᱚᱱᱟᱭ ᱧᱮᱞ ᱟᱠᱟᱫ, ᱚᱱᱟᱜᱮ ᱟᱫᱚᱭ ᱢᱮᱱᱟ, "ᱦᱮᱸ, ᱱᱚᱝᱠᱟᱧ ᱧᱮᱞ ᱟᱹᱜᱩ ᱟᱠᱟᱫ ᱤᱧ ᱫᱚ, ᱟᱯᱮ ᱫᱚ ᱪᱤᱠᱟᱛᱮ ᱱᱤᱛᱚᱜ ᱫᱚ ᱚᱱᱟ ᱠᱚ ᱵᱟᱯᱮ ᱵᱮᱵᱚᱦᱟᱨ ᱮᱫᱟ?" ᱚᱱᱮ ᱚᱱᱠᱟ ᱠᱚ ᱢᱮᱱᱟ᱾ ᱢᱮᱱᱠᱷᱟᱱ ᱧᱮᱞ ᱟᱹᱜᱩ ᱨᱮᱭᱟᱜ ᱠᱟᱛᱷᱟ ᱫᱚ ᱵᱟᱝ ᱠᱟᱱᱟ᱾ ᱟᱢ ᱛᱮ ᱵᱩᱡᱷᱟᱹᱣ ᱞᱮ᱾ ᱦᱮᱸ, ᱵᱟᱭᱵᱮᱞ ᱨᱮ ᱪᱮᱫ ᱢᱮᱱᱟᱜᱼᱟ, ᱚᱱᱟ ᱞᱮᱠᱟ ᱪᱟᱞᱟᱜ ᱡᱟᱹᱨᱩᱲ᱾ ᱦᱮᱸ᱾ ᱵᱟᱭᱵᱮᱞ ᱨᱮ ᱧᱮᱞ ᱢᱮ᱾ ᱟᱢ ᱮᱴᱟᱜ ᱦᱚᱲᱮᱢ ᱠᱩᱞᱤᱭᱮᱭᱟ, ᱦᱮᱸ, ᱟᱯᱮ ᱡᱟᱭᱜᱟ ᱨᱮᱫᱚ ᱪᱮᱫ ᱞᱮᱠᱟ ᱦᱩᱭᱩᱜ ᱠᱟᱱᱟ? ᱩᱱᱤ ᱠᱟᱯᱷᱤᱨ ᱠᱟᱱ ᱠᱷᱟᱡ, ᱦᱟᱹᱱᱤ ᱦᱚᱸᱭ ᱠᱩᱞᱤᱭᱮᱭᱟ, ᱟᱯᱮ ᱡᱟᱭᱜᱟ ᱨᱮᱫᱚ ᱪᱮᱫ ᱞᱮᱠᱟ ᱦᱩᱭᱩᱜ ᱠᱟᱱᱟ? ᱪᱮᱫ ᱞᱮᱠᱟ ᱠᱚ ᱢᱟᱱᱟᱣ? ᱢᱟᱥᱮ ᱞᱟᱹᱭ ᱛᱟᱵᱚᱱ ᱯᱮ᱾ ᱦᱮᱸ᱾ ᱞᱟᱹᱭᱟ ᱦᱟᱱᱠᱟ, ᱦᱟᱹᱱᱤ ᱦᱟᱱᱠᱟ, ᱦᱟᱹᱱᱤ ᱞᱟᱹᱭᱟ ᱦᱟᱱᱠᱟ᱾ ᱟᱵᱚ ᱫᱚ ᱚᱠᱟᱴᱟᱜ ᱞᱮᱠᱟᱛᱮ ᱪᱟᱞᱟᱜ ᱡᱟᱹᱨᱩᱲᱟ? ᱦᱳᱭ ᱵᱟᱝ, ᱩᱱᱠᱩ ᱠᱚ ᱞᱟᱹᱭᱮᱫ ᱠᱟᱱ ᱚᱱᱟ ᱞᱮᱠᱟ ᱪᱟᱞᱟᱜ ᱡᱟᱹᱨᱩᱲᱟ᱾ ᱚᱱᱮ ᱚᱸᱰᱮ ᱠᱷᱚᱡ ᱜᱮ ᱢᱟ ᱟᱵᱚᱣᱟᱜ ᱢᱟ ᱚᱱᱮ ᱚᱱᱠᱟ ᱦᱮᱡ ᱟᱠᱟᱱ᱾ ᱦᱳᱭ᱾ ᱞᱟᱹᱭ ᱠᱟᱛᱮ ᱦᱟᱹᱱᱤ ᱪᱮᱫ ᱞᱟᱹᱭᱟ ᱚᱱᱟ ᱜᱮ ᱟᱢ ᱪᱤᱠᱟᱹᱭᱟ᱾ ᱟᱢ ᱚᱸᱰᱮ ᱵᱟᱢ ᱵᱟᱰᱟᱭ ᱫᱟᱲᱮᱭᱟᱜ ᱠᱟᱱᱟ ᱥᱮ ᱵᱟᱢ ᱵᱩᱡᱷᱟᱹᱣ ᱫᱟᱲᱮᱭᱟᱜ ᱠᱟᱱᱟ ᱚᱠᱟᱨᱮ ᱚᱞ ᱢᱮᱱᱟᱜᱼᱟ, ᱛᱤᱱᱟᱹᱜ ᱦᱟᱹᱴᱤᱧ ᱨᱮ ᱚᱞ ᱢᱮᱱᱟᱜᱼᱟ, ᱪᱮᱫ ᱮ ᱢᱮᱛᱟ ᱵᱚᱱ ᱠᱟᱱᱟ ᱵᱟᱭᱵᱮᱞ ᱨᱮ, ᱚᱱᱟ ᱛᱷᱚᱲᱟ ᱟᱵᱚ ᱫᱚ ᱤᱭᱟᱹ ᱡᱟᱹᱨᱩᱲ ᱛᱟᱵᱚᱱᱟ, ᱟᱵᱚ ᱚᱸᱰᱮ ᱠᱚᱱᱴᱮᱱᱴ ᱡᱟᱹᱨᱩᱲ ᱛᱟᱵᱚᱱᱟ᱾ ᱦᱮᱸ᱾ ᱪᱮᱠᱟᱛᱮ ᱛᱮᱦᱮᱧ ᱟᱵᱚ ᱫᱚ ᱵᱟᱯᱞᱟ ᱡᱚᱠᱷᱮᱡ ᱨᱮ ᱟᱵᱚ ᱫᱚ ᱥᱮ ᱤᱥᱚᱨᱟᱜ ᱥᱤᱠᱲᱤ ᱛᱚᱱᱚᱞ ᱵᱟᱵᱮᱨ ᱟᱞᱚᱢ ᱛᱚᱯᱟᱜᱟ ᱢᱮᱱ ᱠᱟᱛᱮ ᱪᱮᱫᱟᱜ ᱚᱱᱟ ᱫᱚᱵᱚᱱ ᱚᱞ ᱞᱟᱭᱫᱟ, ᱥᱮ ᱵᱟᱝ? ᱦᱮᱸ, ᱦᱮᱸ, ᱦᱮᱸ᱾ ᱦᱮᱸ, ᱜᱤᱨᱟᱹ ᱠᱚᱨᱮ᱾ ᱪᱮᱫᱟᱜ ᱚᱱᱟ ᱫᱚᱵᱚᱱ ᱚᱞ ᱫᱟ? ᱚᱱᱟ ᱵᱟᱭᱵᱮᱞ ᱨᱮᱭᱟᱜ ᱠᱟᱛᱷᱟ ᱪᱮᱫᱟᱜ ᱵᱚᱱ ᱥᱚᱫᱚᱨ ᱫᱟ? ᱦᱮᱸ, ᱦᱮᱸ᱾ ᱢᱟᱲᱟᱝ ᱨᱮ ᱚᱱᱟ ᱠᱟᱛᱷᱟ ᱵᱚᱱ ᱚᱞ ᱥᱚᱫᱚᱨᱟ, ᱱᱤᱱᱟᱹᱜ ᱦᱟᱹᱴᱤᱧ ᱨᱮ ᱱᱚᱣᱟ ᱚᱞ ᱟᱠᱟᱱᱟ᱾ ᱤᱱᱟᱹ ᱠᱟᱛᱮ ᱫᱚ ᱮᱱᱛᱮ ᱱᱟᱛᱮ ᱟᱵᱚ ᱱᱮᱣᱛᱟ ᱨᱮᱭᱟᱜ ᱠᱟᱛᱷᱟ ᱠᱚᱵᱚᱱ ᱚᱞ ᱫᱟ᱾ ᱟᱫᱚ ᱚᱱᱠᱟ ᱞᱮᱠᱟ ᱠᱟᱱ ᱜᱮᱭᱟ ᱱᱚᱣᱟ ᱟᱵᱚ ᱢᱤᱢᱤᱫ ᱜᱚᱴᱮᱡ ᱚᱱᱮ ᱥᱩᱱᱩᱢ ᱥᱟᱥᱟᱝ ᱚᱡᱚᱜᱚᱜ ᱦᱚᱸ᱾ ᱦᱮᱸ᱾ ᱥᱩᱱᱩᱢ ᱥᱟᱥᱟᱝ ᱚᱡᱚᱜᱚᱜ ᱫᱚ ᱱᱤᱛ ᱛᱷᱚᱲᱟ ᱜᱟᱱ ᱱᱟᱥᱮ ᱠᱤᱪᱷᱩ ᱜᱟᱱ ᱠᱚ ᱵᱚᱫᱚᱞ ᱟᱠᱟᱫ ᱛᱟᱵᱚᱱᱟ᱾ ᱦᱮᱸ᱾ ᱢᱟᱱᱮ ᱞᱟᱦᱟ ᱢᱟ ᱥᱩᱱᱩᱢ ᱥᱟᱥᱟᱝ ᱜᱮᱠᱚ ᱚᱡᱚᱜ ᱮᱫ ᱠᱟᱱ ᱛᱟᱦᱮᱸ ᱠᱟᱱᱟ ᱱᱩᱠᱩ ᱦᱤᱱᱫᱩ ᱥᱚᱢᱟᱡᱽ ᱠᱚᱨᱮᱱ ᱢᱟ᱾ ᱦᱮᱸ᱾ ᱦᱮᱸ᱾ ᱟᱫᱚ ᱱᱤᱛᱚᱜ ᱫᱚ ᱟᱵᱚ ᱫᱚ ᱪᱮᱫ ᱠᱚ ᱪᱤᱠᱟᱹᱭᱮᱫᱟ? ᱮᱠᱮᱱ ᱠᱷᱟᱹᱞᱤ ᱥᱩᱱᱩᱢ ᱢᱚᱛᱚ, ᱥᱚ ᱥᱩᱱᱩᱢ ᱚᱡᱚᱜᱚᱜ ᱠᱟᱱᱟ᱾ ᱚᱱᱟ ᱢᱚᱛᱚ ᱵᱚᱫᱚᱞ ᱠᱟᱱᱟ ᱵᱟᱝ? ᱦᱳᱭ, ᱟᱨ ᱥᱟᱥᱟᱝ ᱫᱚ ᱵᱟᱝ ᱵᱮᱵᱚᱦᱟᱨᱚᱜ ᱠᱟᱱᱟ ᱮᱱᱛᱮ ᱛᱮᱦᱮᱧ ᱦᱟᱹᱵᱤᱡ ᱛᱮ᱾ ᱦᱮᱸ᱾ ᱢᱮᱱᱠᱷᱟᱱ ᱚᱡᱚᱜ ᱫᱚ ᱚᱡᱚᱜᱚᱜ ᱠᱟᱱ ᱜᱮᱭᱟ ᱠᱚ᱾ ᱦᱮᱸ᱾ ᱟᱨ ᱚᱡᱚᱜᱚᱜ ᱠᱟᱱ ᱜᱮᱭᱟ ᱠᱚ᱾ ᱟᱨ ᱢᱤᱫᱴᱮᱱ ᱥᱟᱱᱛᱟᱲ ᱥᱚᱢᱟᱡᱽ ᱞᱮᱠᱟ ᱛᱮᱫᱚ ᱮᱱᱛᱮ ᱢᱟᱱᱮ ᱥᱚᱢᱟᱡᱽ ᱨᱮ ᱢᱤᱫ ᱜᱚᱴᱮᱡ ᱫᱚ ᱛᱷᱚᱲᱟ ᱜᱟᱱ ᱯᱟᱞᱚᱱ ᱢᱟ ᱡᱟᱹᱨᱩᱲ ᱜᱮᱭᱟ ᱛᱚ᱾ ᱟᱫᱚ ᱠᱚ ᱚᱱᱟ ᱫᱚᱠᱚ ᱵᱮᱵᱚᱦᱟᱨ ᱟᱹᱜᱩᱭᱮᱫ ᱠᱟᱱ ᱜᱮᱭᱟ᱾ ᱢᱟᱹᱡᱷᱤ ᱯᱟᱨᱟᱱᱤᱠ ᱠᱚ ᱚᱡᱚᱜᱚᱜᱼᱟ ᱥᱩᱱᱩᱢ᱾ ᱟᱨ ᱚᱱᱟ ᱫᱚ ᱟᱵᱚ ᱠᱟᱛᱷᱚᱞᱤᱠ ᱢᱚᱛᱚ ᱫᱚ ᱵᱟᱝ, ᱡᱚᱛᱚ ᱤᱭᱟᱹ ᱨᱮᱜᱮ ᱢᱮᱱᱟᱜ ᱜᱮᱭᱟ ᱟᱵᱚ ᱥᱚᱢᱟᱡᱽ, ᱟᱵᱚ ᱥᱟᱱᱛᱟᱲ ᱥᱚᱢᱟᱡᱽ ᱨᱮᱫᱚ᱾ ᱚᱱᱟ ᱚᱡᱚᱜ ᱢᱟ ᱦᱩᱭ ᱠᱟᱱ, ᱦᱟᱱᱮ ᱦᱟᱸᱰᱮ ᱦᱩᱭ ᱠᱟᱱ, ᱚᱠᱚᱭ ᱫᱚ ᱩᱱᱤ ᱤᱭᱟᱹ ᱤᱥᱦᱟᱠ ᱟᱡ ᱵᱷᱟᱹᱭ ᱵᱟᱯᱞᱟ ᱟᱹᱜᱩᱭᱮ᱾ ᱦᱮᱸ, ᱦᱮᱸ, ᱛᱚ᱾ ᱟᱫᱚ ᱚᱱᱮ ᱮᱱᱛᱮ ᱥᱟᱠᱚᱢ ᱥᱮ ᱢᱩᱫᱟᱹᱢ, ᱚᱱᱟ ᱵᱚᱱ ᱵᱮᱵᱚᱦᱟᱨᱮᱫ ᱠᱟᱱᱟ, ᱵᱟᱝ? ᱦᱮᱸ, ᱦᱮᱸ᱾ ᱦᱮᱸ, ᱟᱨ ᱮᱴᱟᱜ ᱮᱴᱟᱜ ᱠᱚᱫᱚ ᱥᱟᱹᱨᱤᱜᱮ ᱮᱴᱟᱜ ᱤᱥᱟᱹᱭ ᱛᱷᱚᱠ ᱨᱮᱱ ᱫᱚ ᱥᱟᱠᱚᱢ ᱥᱮ ᱢᱩᱫᱟᱹᱢ ᱱᱚᱣᱟ ᱠᱚ ᱵᱮᱵᱚᱦᱟᱨᱟ, ᱢᱩᱫᱟᱹᱢ ᱠᱚ ᱦᱚᱨᱚᱜ ᱟᱠᱚ ᱠᱟᱱᱟ᱾ ᱟᱨ ᱟᱵᱚ ᱫᱚ ᱢᱩᱫᱟᱹᱢ ᱥᱮᱞᱮᱫ ᱛᱮᱦᱚᱸ ᱟᱨᱦᱚᱸ ᱚᱱᱟ ᱥᱤᱸᱫᱩᱨ᱾ ᱦᱮᱸ᱾